ᱵᱟᱹᱵᱩ, ᱤᱧ ᱫᱚ ᱥᱤᱫᱷᱟᱹ ᱥᱤᱫᱷᱟᱹ ᱜᱤᱧ ᱞᱟᱹᱭᱟ᱾ ᱦᱚᱸ ᱜᱚᱝᱠᱮ, ᱞᱟᱹᱭ ᱵᱤᱱ ᱥᱮ᱾ ᱟᱯᱮ ᱚᱲᱟᱜ ᱨᱮᱜᱮ ᱦᱟᱴᱟᱜ ᱦᱮᱨᱢᱮᱫᱤᱡ ᱢᱮᱱᱟᱭᱟ᱾ ᱦᱟᱴᱟᱜ ᱦᱮᱨᱢᱮᱫ ᱢᱟ ᱵᱟᱹᱞᱤᱧ ᱵᱩᱡᱷᱟᱹᱣ ᱞᱮᱫ ᱫᱚ᱾ ᱵᱟᱹᱵᱩ, ᱵᱟᱹᱵᱤᱱ ᱵᱩᱡᱷᱟᱹᱣ ᱞᱮᱜᱼᱟ? ᱢᱟᱱᱮ ᱦᱟᱴᱟᱜ ᱦᱮᱨᱢᱮᱫ ᱫᱚ ᱰᱟᱹᱦᱲᱤ᱾ ᱚ, ᱰᱟᱹᱦᱲᱤ? ᱦᱳᱭ᱾ ᱪᱤ, ᱪᱤ, ᱩᱱᱤ ᱫᱚ ᱮᱲᱮ, ᱩᱱᱤ ᱵᱷᱩᱸᱰᱩ ᱧᱚᱜ ᱜᱮᱭᱟ ᱩᱱᱤ ᱚᱡᱷᱟ ᱫᱚ᱾ ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ? ᱵᱷᱟᱸᱰᱩᱣᱟᱹ ᱜᱮ, ᱵᱷᱟᱸᱰᱩᱣᱟᱹ ᱚᱡᱷᱟ, ᱩᱱᱤ ᱚᱡᱷᱟ ᱠᱷᱚᱱ ᱩᱱᱫᱤᱱ ᱠᱷᱚᱱ ᱞᱮ ᱚᱡᱷᱟ ᱦᱤᱡᱩᱜ ᱠᱟᱱᱟ, ᱩᱱᱤ ᱵᱷᱟᱸᱰᱩᱣᱟᱹ ᱚᱡᱷᱟ ᱢᱮᱛᱟᱭ ᱛᱟᱞᱮᱭᱟ ᱵᱟ? ᱵᱷᱟᱸᱰᱩᱣᱟᱹ ᱚᱡᱷᱟ, ᱵᱷᱟᱸᱰᱩᱣᱟᱹ ᱚᱡᱷᱟ ᱢᱮᱛᱟᱭ ᱛᱟᱞᱮᱭᱟ ᱵᱟ? ᱵᱷᱟᱸᱰᱩᱣᱟᱹ ᱚᱡᱷᱟ ᱢᱮᱛᱟᱭ ᱛᱟᱞᱮᱭᱟ ᱵᱟ? ᱵᱷᱟᱸᱰᱩᱣᱟᱹ ᱚᱡᱷᱟ ᱢᱮᱛᱟᱭ ᱛᱟᱞᱮᱭᱟ᱾ ᱵᱷᱟᱸᱰᱩᱣᱟᱹ ᱚᱡᱷᱟ ᱢᱮᱛᱟᱭ ᱛᱟᱞᱮᱭᱟ᱾ ᱟᱢ ᱟᱭᱳ ᱫᱚ ᱰᱟᱹᱱ ᱜᱮᱭᱟ, ᱟᱢ ᱟᱭᱳ ᱫᱚᱧ ᱠᱩᱴᱟᱹᱢ ᱜᱚᱡ ᱠᱮᱫᱮᱭᱟ᱾ ᱵᱟᱹᱵᱩ, ᱫᱟᱠᱟᱧ ᱮᱢ ᱯᱷᱩᱞᱟᱹᱣ ᱠᱮᱫ ᱢᱮ ᱠᱷᱟᱱ ᱦᱮᱡ ᱮᱱᱛᱮ ᱱᱚᱰᱮ ᱠᱷᱮᱲᱚᱢ ᱪᱷᱩᱴᱟᱹᱣ ᱮᱱᱟ ᱵᱟ᱾ ᱪᱚᱞᱚ ᱚᱲᱟᱜ ᱛᱮ, ᱚᱲᱟᱜ ᱨᱮᱢ ᱚᱞᱚᱜᱼᱟ᱾ ᱟᱯᱮ ᱱᱚᱣᱟ ᱠᱷᱮᱲᱚ ᱦᱩᱭ ᱞᱮᱜᱮ᱾ ᱵᱟᱝᱟ ᱛᱚ, ᱠᱷᱮᱲᱚ ᱦᱩᱭ ᱠᱚ ᱵᱟᱝ ᱦᱩᱭᱩᱜᱼᱟ, ᱪᱚᱞᱚ᱾ ᱟᱯᱮ ᱤᱱᱟᱹ ᱜᱮ ᱠᱷᱮᱲᱚᱭ ᱢᱮ ᱛᱚ᱾ ᱢᱤᱫ ᱰᱚᱸᱰᱮᱠ ᱪᱟᱞᱟᱣ ᱦᱟᱛᱟᱲᱚᱜ ᱢᱮ᱾ ᱪᱚᱞᱚ, ᱱᱩᱭ ᱜᱤᱫᱽᱨᱟᱹ ᱟᱸᱡᱚᱢ ᱜᱮ ᱵᱟᱭ ᱟᱸᱡᱚᱢᱟ᱾ ᱢᱤᱫ ᱜᱷᱟᱹᱲᱤᱡ ᱤᱧ ᱫᱩᱲᱩᱵ ᱛᱮ ᱚᱞᱚᱜ ᱟᱹᱧ, ᱚᱱᱟ ᱫᱚ ᱵᱟᱝᱟ᱾ ᱦᱮᱡ ᱮᱱᱟ ᱱᱚᱰᱮ ᱠᱷᱮᱲᱚᱭ᱾ ᱪᱚᱞᱚ, ᱤᱱᱟᱹ ᱠᱷᱮᱲᱚᱭ ᱢᱮ᱾ ᱟᱯᱮ, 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 ᱟᱯᱮ ᱢᱤᱫ ᱰᱚᱸᱰᱮᱠ᱾ ᱪᱚᱞᱚ᱾ ᱟᱯᱮ, ᱟᱯᱮ, ᱟᱯᱮ ᱢᱤᱫ ᱰᱚᱸᱰᱮᱠ᱾ ᱵᱟᱝᱟ ᱛᱚ᱾ ᱪᱚ᱾ ᱟᱯᱮ᱾ ᱫᱤᱱ ᱥᱟᱨᱟ ᱜᱮ ᱠᱷᱮᱲᱚ ᱜᱮ, ᱞᱚᱜᱚᱱ ᱠᱷᱟᱛᱟ ᱠᱚ ᱯᱮᱱ ᱠᱚ ᱩᱰᱩᱠ ᱛᱟᱢ᱾ ᱩᱰᱩᱠ ᱠᱮᱜ ᱟᱢ ᱥᱮ ᱟᱨ ᱠᱷᱟᱱᱤᱧ ᱮᱢᱟᱢ ᱠᱟᱱᱟ ᱱᱟᱦᱟᱜ᱾ ᱤᱧ ᱫᱚ ᱵᱟᱹᱧ ᱚᱞᱚᱜᱼᱟ᱾ ᱵᱟᱢ ᱚᱞᱚᱜᱼᱟ, ᱞᱚᱜᱚᱱ ᱩᱰᱩᱠ ᱛᱟᱢ᱾ ᱦᱚᱞᱟ ᱥᱠᱩᱞ ᱯᱟᱴᱷᱚ ᱠᱚ ᱮᱢ ᱠᱟᱜ ᱧᱤᱫᱟᱹ ᱵᱮᱲᱟᱧ ᱚᱞᱚᱜᱼᱟ ᱤᱧ ᱫᱚ᱾ ᱵᱟᱝ, ᱵᱟᱝ, ᱧᱤᱫᱟᱹ ᱵᱮᱲᱟ ᱠᱚ ᱵᱟᱝ, ᱱᱤᱛᱚᱜ ᱫᱚ ᱟᱫᱚᱢ ᱫᱟᱬᱟᱱᱟ ᱵᱟᱝ᱾ ᱵᱟᱝᱟ᱾ ᱧᱤᱫᱟᱹ ᱦᱚᱸᱢ ᱡᱟᱹᱯᱤᱫᱟ ᱵᱟᱝᱟ, ᱵᱟᱝᱟ, ᱱᱤᱛᱚᱜ᱾ ᱛᱟᱨᱟᱥᱤᱧᱚᱜ ᱠᱟᱱᱟ᱾ ᱦᱚᱸ, ᱦᱚᱸ, ᱦᱚᱸ᱾ ᱞᱚᱜᱚᱱ ᱩᱰᱩᱠ ᱛᱟᱢ, ᱠᱷᱟᱛᱟ ᱠᱚ ᱯᱮᱱ ᱠᱚ ᱞᱚᱜᱚᱱ ᱩᱰᱩᱠ, ᱩᱰᱩᱠ ᱢᱮ, ᱟᱨ ᱠᱷᱟᱱ ᱫᱟᱞ ᱩᱛᱟᱹᱨ ᱢᱮᱭᱟ ᱱᱟᱜ᱾ ᱵᱟᱝᱟ, ᱵᱟᱝᱟ, ᱱᱤᱛᱚᱜ ᱫᱚ ᱵᱟᱹᱧ ᱚᱞᱟ᱾ ᱟᱹᱭᱩᱵ᱾ ᱩᱰᱩᱠ ᱠᱮᱜ ᱟᱢ ᱥᱮ ᱵᱟᱢ ᱩᱰᱩᱠ ᱛᱟᱢᱟ, ᱤᱧ ᱠᱮ ᱛᱟᱢᱟ, ᱵᱟᱥᱮ? ᱵᱟᱝᱟ, ᱟᱞᱚᱢ ᱩᱰᱩᱠᱟ, ᱵᱟᱹᱧ ᱚᱞᱟ᱾ ᱪᱮᱫ, ᱪᱮᱫ ᱵᱟᱝᱟ? ᱟᱢ, ᱵᱟᱵᱟ ᱛᱟᱹᱠᱤᱱ ᱟᱹᱣᱨᱤ ᱚᱞᱚᱜᱼᱟ ᱠᱤᱱ᱾ ᱩᱱᱠᱤᱱ ᱵᱟᱹᱠᱤᱱ ᱚᱞ ᱞᱮᱱᱟ ᱥᱮ ᱟᱢ ᱦᱚᱸ ᱵᱟᱢ ᱚᱞᱚᱜᱼᱟ ᱥᱮ? ᱩᱱᱠᱤᱱ ᱢᱩᱨᱠᱷᱚ, ᱟᱢ ᱦᱚᱸ ᱢᱩᱨᱠᱷᱚᱣᱟ᱾ ᱟᱢ ᱵᱟᱵᱟ ᱛᱟᱹᱠᱤᱱᱟᱜ ᱠᱟᱛᱷᱟ ᱠᱚ ᱟᱸᱡᱚᱢ ᱵᱟᱝᱟ, ᱱᱚᱰᱮᱧ ᱞᱟᱹᱭᱟᱢ ᱠᱟᱱᱟ, ᱞᱚᱜᱚᱱ ᱱᱩᱭ ᱚᱞᱚᱜ ᱢᱮ᱾ ᱢᱟᱹᱭᱡᱩ ᱫᱚ ᱵᱟᱹᱵᱩ ᱫᱚ ᱪᱤᱠᱟᱹᱭ ᱠᱟᱱᱟ, ᱦᱮᱸ? ᱛᱤᱱ ᱥᱟᱨᱟ ᱜᱮ ᱨᱟᱹᱜᱟᱹᱧ ᱛᱟᱹᱠᱤᱱ, ᱛᱤᱱ ᱥᱟᱨᱟ ᱜᱮ ᱨᱟᱹᱜᱟᱹᱧ ᱛᱟᱹᱠᱤᱱ ᱫᱚ, ᱦᱮᱸ? ᱢᱤᱫ ᱵᱮᱲᱟ ᱩᱱᱤ ᱜᱤᱫᱽᱨᱟᱹ ᱥᱟᱞᱟᱜ ᱵᱟᱭ ᱞᱟᱜᱟᱣ ᱞᱮᱱᱠᱷᱟᱱ ᱥᱟᱹᱱᱛᱤ ᱜᱮ ᱵᱟᱝᱟ᱾ ᱪᱮ ᱡᱟᱦᱟᱱᱟᱜ ᱵᱮᱥ ᱵᱮᱥ ᱛᱤᱧ ᱵᱩᱡᱷᱟᱹᱣᱟ, ᱚᱱᱟ ᱫᱚ ᱵᱟᱝᱟ, ᱪᱮᱫ ᱛᱟᱨᱮ ᱦᱩᱨᱟᱹᱜ ᱢᱟᱨᱟᱜ ᱮ ᱠᱟᱱᱟ᱾ ᱪᱟᱞᱟᱜ ᱤᱧ ᱢᱮᱱᱠᱷᱟᱱ ᱩᱱᱤ ᱢᱟᱹᱭᱡᱩ ᱜᱤᱧ ᱚᱫᱷᱟᱭᱟ ᱱᱟᱜ᱾ ᱢᱟ ᱛᱤᱱᱟᱹᱜ ᱯᱟᱴᱷᱚᱧ ᱞᱟᱹᱭ ᱢᱮ, ᱞᱚᱜᱚᱱ ᱡᱷᱚᱛᱚ ᱚᱱᱟ ᱚᱞ ᱢᱮ᱾ ᱢᱟ, ᱧᱤᱫᱟᱹᱧ ᱚᱞᱟ᱾ ᱧᱤᱫᱟᱹᱧ ᱚᱞᱟ, ᱦᱤᱲᱤᱧ ᱪᱟᱵᱟ ᱟᱠᱟᱫ ᱥᱮ ᱪᱮᱫ? ᱞᱟᱹᱭᱟᱢ ᱠᱟᱹᱱᱟᱹᱧ ᱱᱤᱛ ᱜᱮ ᱚᱞ ᱢᱮ᱾ ᱵᱟᱝ, ᱧᱤᱫᱟᱹᱧ ᱚᱞᱟ ᱱᱟᱦᱟᱜ, ᱱᱤᱛᱚᱜ ᱫᱚ ᱛᱟᱨᱟᱥᱤᱧ ᱫᱚ ᱯᱩᱨᱟᱹ᱾ ᱛᱟᱨᱟᱥᱤᱧ ᱯᱟᱨᱟᱥᱤᱧ ᱵᱟᱝ, ᱛᱚ ᱱᱤᱛ ᱜᱮ ᱚᱞ ᱢᱮ᱾ ᱵᱟᱭ ᱟᱸᱡᱚᱢᱟ ᱱᱩᱭ ᱫᱚ᱾ ᱞᱚᱜᱚᱱ ᱚᱞ ᱢᱮ᱾ ᱟᱭᱩ, ᱟᱭᱩ, ᱟᱞᱚᱢ ᱫᱟᱞᱤᱧᱟ, ᱟᱭᱩ᱾ ᱚᱞ ᱢᱮ ᱞᱚᱜᱚᱱ᱾ ᱟᱭᱩ, ᱟᱞᱚᱢ ᱫᱟᱞᱤᱧᱟ᱾ ᱞᱚᱜᱚᱱ᱾ ᱚᱞᱮᱫ ᱟᱢ ᱥᱮ? ᱚᱞᱮᱫ ᱟᱢ ᱥᱮ ᱵᱟᱢ ᱚᱞ ᱫᱟᱲᱮᱭᱟᱜ ᱠᱟᱱᱟ ᱵᱟᱝ? ᱟᱞᱚᱢ ᱫᱟᱞᱤᱧᱟ᱾ ᱪᱤᱠᱟᱹᱭ ᱠᱟᱱᱟᱢ, ᱦᱮᱸ? ᱪᱤᱠᱟᱹᱭ ᱠᱟᱹᱱᱟᱹᱧ? ᱜᱤᱫᱽᱨᱟᱹᱢ ᱪᱤᱠᱟᱹᱭ ᱠᱟᱱᱟ? ᱪᱤᱠᱟᱹᱭ ᱠᱟᱹᱱᱟᱹᱧ? ᱞᱟᱹᱭᱟᱭ ᱠᱟᱹᱱᱟᱹᱧ, ᱪᱤᱠᱟᱹᱭ ᱠᱟᱹᱱᱟᱹᱧ? ᱞᱟᱹᱭᱟᱭ ᱠᱟᱱᱟᱢ, ᱟᱫᱚ ᱱᱚᱝᱠᱟ ᱫᱟᱞ ᱠᱟᱛᱮ ᱵᱟᱝ? ᱟᱫᱚ ᱵᱟᱭ ᱵᱩᱡᱷᱟᱹᱣ ᱫᱟ ᱠᱷᱟᱱ ᱵᱟᱢ ᱫᱟᱞᱮᱭᱟ? ᱟᱨ ᱵᱟᱭ ᱵᱩᱡᱷᱟᱹᱣ ᱢᱮᱱᱛᱮᱢ ᱫᱟᱞ ᱠᱚᱫᱮᱭᱟ ᱵᱟᱝ, ᱦᱮᱸ? ᱵᱟᱹᱧ ᱫᱟᱞᱮ ᱪᱮᱫ, ᱟᱨᱦᱚᱸᱧ ᱫᱟᱞᱮᱭᱟ᱾ ᱵᱮᱥ ᱴᱷᱤᱠ ᱤᱧ ᱢᱮᱛᱟᱢ ᱠᱟᱱᱟ᱾ ᱵᱟᱭ ᱪᱮᱫᱟ ᱩᱱ ᱵᱷᱳᱨᱤᱧ ᱫᱟᱞᱮᱭᱟ᱾ ᱵᱮᱥ ᱵᱮᱥ ᱛᱤᱧ ᱢᱮᱛᱟᱢ ᱠᱟᱱᱟ, ᱦᱚᱯᱚᱱ ᱵᱟᱹᱵᱩ ᱟᱞᱚᱢ ᱫᱟᱞᱮᱭᱟ, ᱵᱩᱡᱷᱟᱹᱣ? ᱪᱮᱫᱟᱜ ᱵᱟᱹᱧ ᱫᱟᱞᱮᱭᱟ? ᱤᱧ ᱫᱚ ᱵᱮᱥ ᱠᱟᱛᱷᱟ ᱜᱤᱧ ᱞᱟᱹᱭᱟᱭ ᱠᱟᱱᱟ ᱥᱮ ᱟᱨ ᱪᱮᱫ ᱠᱷᱟᱨᱟᱯ ᱠᱟᱛᱷᱟᱧ ᱞᱟᱹᱭᱟᱭ ᱠᱟᱱᱟ? ᱪᱮᱫ ᱢᱟᱱᱮ ᱱᱟ ᱚᱞ ᱜᱚᱫ ᱞᱮᱠᱷᱟᱱ ᱪᱮᱫ ᱛᱟᱦᱮᱱᱟ ᱡᱟᱹᱥᱛᱤ ᱦᱩᱭ ᱜᱚᱫᱚᱜ, ᱦᱮᱸ? ᱪᱮᱫ ᱦᱚᱸ ᱵᱟᱝ ᱦᱩᱭ ᱨᱮᱦᱚᱸ ᱛᱚ᱾ ᱟᱫᱚ? ᱱᱟᱥᱮᱱᱟᱜ ᱛᱚ ᱵᱩᱫᱷᱤ ᱛᱟᱹᱱᱤᱡ ᱢᱤᱫᱴᱟᱝ ᱜᱤᱫᱽᱨᱟᱹ ᱵᱟᱭ ᱚᱞᱟ ᱢᱮᱱᱛᱮᱢ ᱫᱟᱞ ᱜᱚᱫᱮᱭᱟ ᱵᱟᱝ, ᱦᱮᱸ? ᱦᱳᱭ, ᱵᱟᱭ ᱚᱞᱟ ᱢᱟᱱᱮ ᱫᱚ ᱤᱧ ᱫᱚᱧ ᱫᱟᱞᱮᱭᱟ᱾ ᱩᱰᱤ ᱛᱟᱢ ᱥᱟᱦᱟᱥ ᱛᱚ ᱵᱟᱝ? ᱩᱱᱤ ᱜᱤᱫᱽᱨᱟᱹ ᱦᱚᱯᱚᱱ ᱪᱮᱛᱟᱱ ᱨᱮ ᱛᱤᱢ ᱨᱟᱠᱟᱵ ᱜᱚᱫᱮᱭᱟ ᱵᱟᱝ? ᱦᱚᱸ, ᱨᱟᱠᱟᱵ ᱜᱤᱧ᱾ ᱚᱞ ᱢᱮ, ᱚᱞᱚᱜ ᱠᱟᱱᱟᱢ ᱥᱮ ᱟᱨ ᱵᱟᱢ ᱚᱞᱚᱜ ᱠᱟᱱᱟ? ᱞᱚᱜᱚᱱ ᱚᱞ ᱢᱮ᱾ ᱟᱸᱡᱚᱢ ᱢᱮ᱾ ᱚᱞ ᱢᱮ ᱞᱚᱜᱚᱱ᱾ ᱭᱟ, ᱟᱸᱡᱚᱢ ᱢᱮ᱾ ᱠᱟᱛᱷᱟ ᱟᱞᱚᱢ ᱟᱸᱡᱚᱢᱟ᱾ ᱭᱟ, ᱟᱸᱡᱚᱢ ᱢᱮ᱾ ᱜᱤᱫᱽᱨᱟᱹ ᱢᱚᱴᱮ ᱟᱞᱚᱢ ᱫᱟᱞᱮᱭᱟ, ᱟᱸᱡᱚᱢ ᱢᱮ᱾ ᱱᱩᱭ ᱜᱤᱫᱽᱨᱟᱹ ᱚᱞ ᱯᱟᱲᱦᱟᱣ ᱞᱮᱠᱷᱟᱱ ᱪᱮᱫ ᱦᱩᱭᱩᱜᱼᱟ? ᱚᱱᱟ ᱚᱞ ᱱᱟᱦᱟᱜ ᱟᱸᱡᱚᱢ ᱛᱟᱭᱟ ᱥᱮ ᱪᱮᱫ? ᱟᱫᱚ? ᱡᱟᱦᱟᱱᱟᱜ ᱜᱮ ᱛᱚ ᱟᱡᱟᱜ ᱵᱚᱦᱚᱜ ᱨᱮ ᱵᱩᱫᱷᱤ ᱛᱚ ᱦᱤᱡᱩᱜ ᱛᱟᱭᱟ᱾ ᱚᱱᱟ ᱵᱩᱫᱷᱤ ᱫᱚ ᱟᱡ ᱛᱮᱜᱮ ᱥᱮᱬᱟ ᱞᱮᱠᱷᱟᱱ ᱵᱚᱞᱚᱣᱟᱭᱟ, ᱚᱱᱟ ᱟᱢ ᱫᱟᱞ ᱠᱚ ᱵᱟᱝ ᱦᱩᱭᱩᱜᱼᱟ, ᱵᱩᱡᱷᱟᱹᱣ ᱠᱮᱜᱼᱟᱢ? ᱱᱩᱭ ᱡᱟᱦᱟᱸ ᱟᱡ ᱛᱮᱜᱮ ᱪᱮᱫᱟᱭ ᱪᱮᱫᱟᱭ ᱱᱟᱦᱟᱜ, ᱟᱢ ᱚᱱᱟ ᱫᱟᱞ ᱢᱟᱞ ᱠᱟᱛᱮ ᱚᱞ ᱠᱚᱫᱚ ᱵᱟᱝᱟ, ᱵᱩᱡᱷᱟᱹᱣ? ᱵᱟᱭ ᱚᱞ ᱨᱮᱦᱚᱸ ᱱᱟᱜ ᱪᱮᱫ ᱠᱷᱟᱹᱛᱤᱨ ᱛᱮ? ᱥᱮᱬᱟ ᱠᱟᱛᱮ ᱥᱮ ᱠᱟᱹᱢᱤᱭᱟᱞᱮ, ᱡᱚᱢᱟᱵᱚᱱ, ᱟᱞᱮ ᱢᱟ ᱩᱱᱫᱤᱱ ᱠᱷᱚᱱ ᱜᱮ ᱠᱟᱹᱢᱤᱭᱟᱞᱮ, ᱡᱚᱢᱟᱞᱮ, ᱪᱮᱫ ᱟᱫᱚ? ᱚᱞ ᱞᱮᱠᱷᱟᱱ ᱪᱮᱫ ᱚᱱᱟ ᱚᱞ ᱱᱟᱜ ᱢᱤᱫ ᱫᱤᱱᱮ ᱟᱹᱥᱩᱞᱮᱭᱟ ᱥᱮ ᱪᱮᱫ ᱵᱟ? ᱪᱮᱫ ᱦᱚᱸ ᱵᱟᱭ ᱪᱤᱠᱟᱹᱭ ᱨᱮᱦᱚᱸ᱾ ᱫᱟᱞ ᱠᱚ ᱯᱷᱟᱞ ᱠᱚ ᱵᱟᱝᱟ ᱢᱚᱴᱮ᱾ ᱪᱮᱫᱟᱜ ᱟᱢ ᱫᱚ ᱠᱟᱛᱷᱟ ᱵᱟᱢ ᱵᱩᱡᱷᱟᱹᱣᱮᱫ ᱞᱟᱹᱭ ᱢᱮᱥᱮ? ᱱᱤᱛᱚᱜ ᱫᱚ ᱦᱩᱰᱤᱧ ᱜᱮᱭᱟ, ᱱᱤᱛᱚᱜ ᱫᱚ ᱱᱩᱭ ᱫᱚ ᱪᱮᱫ ᱠᱟᱹᱢᱤ ᱦᱚᱸ ᱚᱱᱠᱟ ᱵᱟᱭ ᱜᱟᱱᱚᱜᱼᱟ᱾ ᱚᱱᱟ ᱠᱷᱟᱹᱛᱤᱨ ᱚᱞ ᱯᱟᱲᱦᱟᱣ ᱡᱩᱫᱤ ᱱᱟᱥᱮᱱᱟᱜ ᱪᱮᱫ ᱞᱮᱠᱷᱟᱱ᱾ ᱦᱳᱭ ᱛᱚ, ᱛᱤᱱᱟᱹᱜ ᱟᱠᱚ ᱟᱡ ᱛᱮ ᱚᱞᱮ, ᱚᱞᱮ ᱚᱱᱠᱟ ᱫᱟᱞ ᱢᱟᱞ ᱠᱟᱛᱮ ᱠᱚᱫᱚ ᱟᱞᱚᱢ ᱚᱞ ᱦᱚᱪᱚᱭᱟ, ᱵᱩᱡᱷᱟᱹᱣ ᱠᱮᱜᱼᱟᱢ? ᱵᱮᱥ ᱵᱮᱥ ᱛᱤᱧ ᱢᱮᱛᱟᱢ ᱠᱟᱱᱟ, ᱞᱚᱜᱚᱱ ᱤᱭᱟᱹ, ᱮ ᱵᱟᱹᱵᱩ, ᱫᱟᱠᱟᱢ ᱡᱚᱢ ᱟᱠᱟᱫ ᱥᱮ ᱵᱟᱝ? ᱫᱟᱠᱟ ᱡᱚᱢ ᱢᱮ ᱫᱩᱥᱨᱟᱹ ᱫᱚ᱾ ᱠᱷᱟᱹᱞᱤ ᱟᱢᱟᱜ ᱠᱟᱛᱷᱟ ᱜᱮ, ᱟᱢᱟᱜ ᱠᱟᱛᱷᱟ ᱜᱮ᱾ ᱩᱱᱤ ᱜᱤᱫᱽᱨᱟᱹ ᱦᱚᱸ ᱟᱡᱟᱜ ᱠᱟᱛᱷᱟ ᱨᱮ ᱫᱚᱦᱚ ᱛᱮᱜᱮ ᱵᱟᱹᱞᱴᱤ ᱪᱟᱵᱟ ᱠᱮᱫᱮ᱾ ᱪᱮᱫ ᱛᱮ ᱦᱚᱸ, ᱪᱮᱫ ᱦᱚᱸ ᱵᱟᱭ ᱪᱮᱫ ᱦᱚᱪᱚᱣᱟᱭ ᱠᱟᱱᱟ ᱥᱮ ᱪᱮᱫ ᱦᱚᱸ ᱵᱟᱝᱟ᱾ ᱛᱟᱭᱚᱢ ᱛᱮ ᱡᱩᱫᱤ ᱱᱟᱜ ᱵᱚᱫᱢᱟᱥᱚᱜᱼᱟ, ᱢᱮᱱᱠᱷᱟᱱ ᱩᱱ ᱡᱚᱠᱷᱚᱱ ᱦᱚᱸ ᱟᱢ ᱜᱮ ᱱᱟᱜ ᱥᱟᱢᱵᱲᱟᱣᱮᱢ ᱱᱟᱜ᱾ ᱱᱤᱛᱚᱜ ᱢᱟ ᱵᱮᱥᱟᱜ ᱢᱮᱛᱟᱭ ᱠᱟᱱ ᱛᱮᱢᱟ ᱟᱢ ᱜᱮᱢ ᱦᱟᱹᱥᱩᱭ᱾ ᱱᱩᱭ ᱥᱮᱬᱟ ᱜᱚᱲᱚᱢ ᱠᱚᱲᱟ ᱫᱚ ᱚᱠᱟ ᱥᱮᱱᱮ ᱫᱟᱹᱲ ᱜᱚᱫ ᱠᱮᱜᱼᱟ? ᱭᱟ, ᱦᱟᱱᱟ ᱴᱚᱞᱟ ᱵᱷᱟᱸᱰᱟᱱ ᱫᱟᱠᱟ ᱡᱚᱢᱤᱧ ᱤᱫᱤᱭᱮ ᱫᱚ ᱢᱮᱱᱛᱮ᱾ ᱮ ᱜᱚᱲᱚᱢ, ᱜᱚᱲᱚᱢ ᱭᱟ᱾ ᱱᱩᱭ ᱥᱮᱬᱟ ᱜᱚᱲᱚᱢ ᱜᱤᱫᱽᱨᱟᱹ ᱫᱚ ᱟᱸᱡᱚᱢ ᱦᱚᱸ ᱵᱟᱭ ᱟᱸᱡᱚᱢᱮᱜᱼᱟ, ᱚᱠᱟ ᱥᱮᱱᱮ ᱪᱟᱞᱟᱣ ᱮᱱᱟ ᱥᱮ ᱪᱮᱫ? ᱪᱮᱫ ᱜᱚᱲᱚᱢ? ᱤᱭᱟ, ᱚᱠᱟᱨᱮᱢ ᱛᱟᱦᱮᱸ ᱠᱟᱱᱟ? ᱠᱷᱮᱲᱚᱭᱮᱫ ᱛᱟᱦᱮᱱᱮᱢ᱾ ᱤᱭᱟᱹ, ᱪᱚ ᱦᱟᱱᱟ ᱴᱚᱞᱟᱧ ᱤᱫᱤ ᱢᱮᱭᱟ ᱵᱷᱟᱸᱰᱟᱱ ᱫᱟᱠᱟ ᱡᱚᱢ᱾ ᱮ ᱵᱟ, ᱤᱫᱤ ᱠᱚ ᱵᱟᱝ ᱦᱩᱭᱩᱜᱼᱟ, ᱚᱞᱚᱜ ᱤᱧ ᱫᱩᱲᱩᱵ ᱦᱚᱪᱚᱭ ᱞᱟᱹᱜᱤᱫ ᱫᱚ᱾ ᱮ ᱵᱟᱹᱦᱩ, ᱦᱟᱱᱟ ᱴᱚᱞᱟ ᱨᱮᱠᱚ ᱵᱷᱟᱸᱰᱟᱱᱚᱜ ᱠᱟᱱ ᱫᱚ, ᱵᱷᱟᱸᱰᱟᱱ ᱫᱟᱠᱟᱧ ᱡᱚᱢ ᱟᱹᱜᱩ ᱦᱚᱪᱚᱭᱮᱭᱟ᱾ ᱮ ᱵᱟ, ᱟᱹᱵᱤᱱ ᱥᱩᱢᱩᱝ ᱜᱮ ᱪᱟᱞᱟᱜ ᱵᱤᱱ ᱥᱮ᱾ ᱵᱟᱹᱵᱩ ᱫᱚ ᱟᱞᱚᱭ ᱪᱟᱞᱟᱜᱼᱟ᱾ ᱵᱟᱝᱟ, ᱪᱟᱞᱟᱜ ᱵᱟᱝ ᱦᱩᱭᱩᱜᱼᱟ, ᱚᱞᱚᱜ ᱠᱟᱹᱴᱤᱡ ᱮᱢ ᱫᱩᱲᱩᱵᱟ᱾ ᱵᱟᱝ, ᱧᱤᱫᱟᱹᱧ ᱫᱩᱲᱩᱵᱚᱜ ᱫᱚ᱾ ᱵᱟᱝᱟ, ᱵᱟᱝᱟ, ᱵᱟᱝᱟ᱾ ᱮ ᱵᱟᱹᱦᱩ, ᱮᱭ, ᱚᱞ ᱠᱟᱛᱮ ᱱᱟᱦᱟᱜ ᱪᱮᱫ ᱪᱚᱭ ᱪᱤᱠᱟᱹᱭ? ᱮ ᱵᱟ, ᱪᱮᱫ ᱦᱚᱸ ᱵᱟᱭ ᱪᱤᱠᱟᱹᱭ ᱨᱮᱦᱚᱸ, ᱟᱹᱵᱤᱱ ᱥᱩᱢᱩᱝ ᱪᱟᱞᱟᱜ ᱛᱮ ᱡᱚᱢ ᱠᱟᱛᱮ ᱧᱩ ᱠᱟᱛᱮ ᱦᱤᱡᱩᱜ ᱵᱤᱱ ᱥᱮ᱾ ᱟᱫᱚ ᱦᱩᱱᱟᱹᱝ ᱱᱩᱭ ᱜᱚᱲᱚᱢᱤᱧ ᱤᱫᱤ ᱛᱚᱨᱟ ᱞᱮᱠᱷᱟᱱ ᱜᱟᱱ ᱠᱚᱜᱼᱟ᱾ ᱵᱟᱝᱟ, ᱟᱹᱵᱤᱱ ᱥᱩᱢᱩᱝ ᱜᱮ ᱥᱮᱱᱚᱜ ᱵᱤᱱ ᱥᱮ᱾ ᱟᱹᱞᱤᱧ ᱥᱩᱢᱩᱝ ᱞᱤᱧ ᱥᱮᱱᱚᱜᱼᱟ? ᱤᱧ ᱵᱟᱹᱧ ᱚᱞ ᱟᱠᱟᱜᱼᱟ, ᱢᱟᱱᱮ ᱦᱚᱯᱚᱱᱤᱧ ᱦᱚᱸ ᱵᱟᱭ ᱚᱞ ᱟᱠᱟᱜᱼᱟ᱾ ᱟᱨ ᱱᱩᱭ ᱱᱟᱦᱟᱜ ᱚᱞ ᱜᱚᱫ ᱠᱷᱟᱱ ᱫᱚ ᱱᱟᱦᱟᱜ ᱪᱮᱫ ᱛᱟᱨᱮ ᱪᱤᱠᱟᱹ ᱜᱚᱫᱟ? ᱮ ᱵᱟ, ᱟᱹᱵᱤᱱ ᱦᱚᱸ ᱚᱞ ᱵᱟᱹᱵᱤᱱ ᱵᱟᱰᱟᱭᱟ, ᱛᱟᱨᱯᱚᱨᱮ ᱦᱚᱯᱚᱱ ᱢᱮ ᱦᱚᱸ ᱩᱱᱤ ᱦᱚᱸ ᱵᱟᱭ ᱵᱟᱰᱟᱭᱟ᱾ ᱟᱫᱚ ᱚᱱᱟᱛᱮ ᱤᱧ ᱢᱮᱱᱮᱫ ᱛᱟᱦᱮᱸᱫ, ᱵᱟᱹᱵᱩ ᱫᱚ ᱠᱟᱹᱴᱤᱡ ᱡᱟᱦᱟᱸ ᱜᱮ ᱪᱮᱫ ᱞᱮᱠᱷᱟᱱ ᱜᱟᱱ ᱠᱚᱜᱼᱟ᱾ ᱮ ᱵᱟᱹᱦᱩ, ᱚᱞ ᱯᱟᱲᱦᱟᱣ ᱠᱟᱛᱮ ᱫᱚ ᱪᱮᱫ ᱱᱟᱦᱟᱜ ᱛᱟᱨ ᱦᱩᱭᱩᱜᱼᱟ? ᱚᱸᱰᱮ ᱪᱟᱞᱟᱣ ᱞᱮᱱᱠᱷᱟᱱ ᱫᱚ ᱢᱤᱫ ᱥᱟᱸᱡ ᱫᱟᱠᱟ ᱨᱮᱦᱚᱸ ᱡᱚᱢ ᱟᱹᱜᱩ ᱡᱚᱝᱟ᱾ ᱟᱞᱚᱵᱤᱱ ᱤᱫᱤᱭᱮᱭᱟ ᱵᱟᱹᱵᱩ ᱫᱚ᱾ ᱵᱟᱝᱟ, ᱪᱟᱞᱟᱣ ᱠᱟᱛᱮ ᱤᱧ ᱵᱚᱞᱚ ᱠᱚᱜᱼᱟ᱾ ᱵᱟᱝᱟ, ᱥᱮᱱ ᱵᱟᱝ ᱦᱩᱭᱩᱜᱼᱟ᱾ ᱱᱚᱜᱼᱚᱭ ᱪᱟᱞᱟᱣ, ᱚᱸᱰᱮ ᱫᱚ ᱡᱤᱞ ᱠᱚᱠᱚ ᱩᱛᱩ ᱠᱟᱜᱼᱟ, ᱟᱵᱚ ᱫᱚ ᱛᱤᱥ ᱦᱚᱸ ᱡᱤᱞ ᱫᱚ ᱵᱟᱵᱚᱱ ᱧᱟᱢᱟ᱾ ᱮ ᱵᱟᱹᱵᱩ, ᱚᱸᱰᱮ ᱫᱚ ᱟᱞᱚᱢ ᱥᱮᱱᱚᱜᱼᱟ ᱥᱮ, ᱚᱲᱟᱜ ᱨᱮ ᱱᱟᱦᱟᱜ ᱵᱚ ᱩᱛᱩᱭ ᱜᱮᱫᱚ᱾ ᱚᱸᱰᱮ ᱫᱚ ᱠᱷᱩᱵ ᱰᱷᱮᱨ ᱩᱛᱩ ᱠᱚᱠᱚ ᱮᱢᱚᱜᱼᱟ, ᱫᱟᱠᱟ᱾ ᱵᱟᱝᱟ, ᱮ ᱵᱟᱹᱦᱩ, ᱪᱟᱞᱟᱣ ᱦᱚᱪᱚᱣᱟᱭ ᱵᱤᱱ ᱥᱮ ᱜᱚᱲᱚᱢᱤᱧ ᱫᱚ᱾ ᱵᱟᱝᱟ, ᱵᱟᱝ, ᱟᱹᱵᱤᱱ ᱥᱩᱢᱩᱝ ᱜᱮ ᱥᱮᱱᱚᱜ ᱵᱤᱱ, ᱩᱱᱤ ᱫᱚ ᱵᱟᱹᱧ ᱥᱮᱱ ᱦᱚᱪᱚᱣᱟᱭᱟ᱾ ᱦᱮᱸ? ᱚᱞᱚᱜ ᱤᱧ ᱫᱩᱲᱩᱵ ᱜᱮᱭᱟ᱾ ᱵᱟᱝᱟ, ᱵᱟᱝᱟ, ᱪᱟᱞᱟᱜ ᱟᱹᱧ᱾ ᱵᱟᱝᱟ ᱛᱚ, ᱥᱮᱱ ᱵᱟᱝ ᱦᱩᱭᱩᱜᱼᱟ᱾ ᱵᱟᱝᱟ, ᱪᱟᱞᱟᱜ ᱟᱹᱧ᱾ ᱮ ᱵᱟᱭ ᱪᱟᱞᱟᱜ ᱠᱟᱱᱟ᱾ ᱱᱩᱭ ᱵᱟᱹᱦᱩ ᱠᱩᱲᱤ ᱮᱸᱜᱟᱛᱮ ᱪᱟᱞᱟᱣ ᱦᱚᱸ ᱵᱟᱭ ᱪᱟᱞᱟᱣ ᱦᱚᱪᱚᱣᱟᱭᱟ, ᱩᱱᱤ ᱜᱤᱫᱽᱨᱟᱹ ᱦᱚᱲ ᱦᱩᱱᱟᱹᱝ ᱡᱟᱦᱟᱸ ᱜᱮ ᱡᱚᱢ ᱟᱹᱜᱩ ᱡᱚᱝᱟᱜ ᱠᱚᱜᱼᱟᱭ᱾ ᱮᱸᱜᱟᱛᱮ, ᱦᱚᱞᱟ ᱵᱷᱟᱸᱰᱟᱱ ᱚᱲᱟᱜ ᱠᱷᱚᱱᱤᱧ ᱨᱩᱣᱟᱹᱲ ᱦᱮᱡ ᱮᱱ ᱠᱷᱚᱱ ᱢᱟ ᱚᱠᱟ ᱞᱮᱠᱟ ᱛᱟᱨᱤᱧ ᱵᱩᱡᱷᱟᱹᱣᱮᱫ ᱫᱚ᱾ ᱮ ᱜᱚᱲᱚᱢ, ᱜᱚᱲᱚᱢ ᱠᱚᱲᱟᱭᱟ᱾ ᱪᱮᱫ ᱜᱚᱲᱚᱢ ᱵᱟᱵᱟ? ᱤᱭᱟᱹ, ᱟᱢ ᱵᱟᱵᱟ ᱫᱚ ᱚᱲᱟᱜ ᱨᱮ ᱢᱮᱱᱟᱭ ᱜᱮᱭᱟ ᱥᱮ ᱵᱟᱝ? ᱦᱳᱭ, ᱚᱲᱟᱜ ᱨᱮᱜᱮ ᱢᱮᱱᱟᱜ ᱟᱠᱟᱫᱮᱭᱟ᱾ ᱚᱲᱟᱜ ᱨᱮᱜᱮ ᱢᱮᱱᱟᱭᱟ? ᱦᱳᱭ᱾ ᱫᱩᱥᱮ ᱦᱚᱦᱚᱣᱟᱭ ᱢᱮ᱾ ᱮ ᱵᱟ, ᱪᱤᱠᱟᱹᱜ ᱠᱟᱱᱟᱢ ᱵᱟ? ᱮ ᱵᱟᱹᱵᱩ, ᱦᱚᱞᱟ ᱵᱷᱟᱸᱰᱟᱱ ᱚᱲᱟᱜ ᱠᱷᱚᱱᱤᱧ ᱨᱩᱣᱟᱹᱲ ᱦᱮᱡ ᱮᱱ ᱠᱷᱚᱱ ᱢᱟ ᱚᱠᱟ ᱞᱮᱠᱟ ᱛᱟᱨᱤᱧ ᱵᱩᱡᱷᱟᱹᱣᱮᱫ ᱫᱚ᱾ ᱚᱠᱟ ᱞᱮᱠᱟᱢ ᱵᱩᱡᱷᱟᱹᱣᱮᱫᱼᱟ ᱵᱟ? ᱚᱠᱟ ᱞᱮᱠᱟ ᱛᱟᱨᱤᱧ ᱵᱩᱡᱷᱟᱹᱣᱮᱫᱼᱟ᱾ ᱥᱮ ᱚᱠᱚᱭ ᱵᱩᱰᱷᱤ ᱰᱟᱹᱦᱱᱤ ᱠᱚᱠᱚ ᱠᱷᱟᱭᱚᱜ ᱠᱤᱫᱤᱧᱟ ᱪᱮᱛᱟ? ᱮ ᱵᱟ, ᱚᱱᱟ ᱴᱚᱞᱟ ᱨᱮᱢᱟ ᱠᱚ ᱞᱟᱹᱭ ᱵᱟᱲᱟᱭᱟ, ᱛᱟᱦᱮᱸ ᱞᱮᱱ ᱜᱮᱭᱟ ᱠᱚ᱾ ᱮ ᱵᱟ, ᱟᱫᱚ ᱚᱱᱠᱟ ᱚᱠᱚᱭ ᱵᱩᱰᱷᱤ ᱥᱟᱞᱟᱜ ᱠᱚ ᱯᱟᱞᱮᱢ ᱨᱚᱲ ᱡᱟᱹᱥᱛᱤ ᱠᱮᱫ? ᱚᱱᱠᱟ ᱢᱟ ᱵᱟᱹᱧ ᱵᱩᱡᱷᱟᱹᱣᱮᱫᱼᱟ ᱵᱟᱹᱵᱩ᱾ ᱚ ᱦᱚᱸ᱾ ᱟᱫᱚ ᱚᱱᱟᱜᱤᱧ ᱢᱮᱱᱮᱫᱼᱟ, ᱥᱩᱱᱩᱢ ᱠᱚᱢ ᱧᱮᱞᱟ ᱥᱮ ᱪᱮᱫ ᱞᱮᱠᱟ? ᱚᱱᱟᱜᱮ ᱦᱟᱱᱮ ᱤᱭᱟᱹ ᱥᱮᱱᱤᱧ ᱪᱟᱞᱟᱜᱼᱟ, ᱟᱸᱫᱷᱮᱨᱤᱭᱟᱹ ᱥᱮᱱ᱾ ᱚᱸᱰᱮ ᱜᱮ ᱵᱮᱥ ᱢᱤᱫᱴᱟᱝ ᱥᱩᱱᱩᱢ ᱢᱟ ᱧᱮᱞᱟ ᱠᱚ ᱞᱟᱹᱭ ᱫᱚ᱾ ᱴᱷᱤᱠ ᱜᱮᱭᱟ, ᱡᱟᱦᱟᱸ ᱥᱮᱱ ᱜᱮ ᱪᱟᱞᱟᱜ ᱢᱮ, ᱠᱤᱱᱛᱩ ᱧᱮᱞ ᱢᱮ᱾ ᱚᱱᱟᱛᱮᱧ ᱢᱮᱛᱟᱢᱟ ᱵᱟ, ᱡᱟᱦᱟᱸ ᱥᱮᱱᱮᱢ ᱪᱟᱞᱟᱜᱼᱟ, ᱵᱮᱥ ᱧᱚᱜ ᱨᱩᱣᱟᱹᱲ ᱢᱮ, ᱵᱟᱝᱟ ᱢᱤᱫ ᱤᱭᱟᱹ ᱜᱟᱱᱮᱢ, ᱢᱤᱫ ᱜᱞᱟᱥ ᱜᱟᱱᱮᱢ ᱧᱩᱣᱟᱱ ᱠᱷᱟᱱ ᱟᱫᱚᱢ ᱛᱟᱦᱮᱸ ᱠᱚᱜᱼᱟ᱾ ᱦᱚᱞᱟ ᱦᱚᱸ ᱛᱚ ᱚᱱᱮ ᱤᱭᱟᱹ ᱦᱮᱡ ᱟᱠᱟᱱᱟ, ᱛᱟᱞᱟ ᱧᱤᱫᱟᱹᱢ ᱦᱮᱡ ᱟᱠᱟᱱᱟ᱾ ᱮ ᱵᱟᱹᱵᱩ, ᱟᱫᱚ ᱵᱟᱠᱚ ᱟᱲᱟᱜ ᱤᱧ ᱫᱚ, ᱤᱧ ᱦᱚᱸ ᱦᱟᱲᱟᱢ ᱦᱚᱲ ᱦᱚᱸ, ᱟᱫᱚ ᱪᱮᱫ ᱞᱮᱠᱟ ᱨᱮᱧ ᱦᱮᱡ ᱜᱚᱫᱚᱜᱼᱟ ᱢᱟᱥᱮ? ᱟᱫᱚ ᱦᱟᱹᱱᱤ ᱵᱟᱹᱵᱩ ᱛᱟᱹᱱᱤᱡ ᱦᱚᱸ ᱵᱟᱢ ᱤᱫᱤ ᱛᱚᱨᱟ ᱞᱮᱫᱮᱭᱟ, ᱞᱚᱜᱚᱱ ᱧᱚᱜ ᱜᱮ ᱨᱩᱣᱟᱹᱲ ᱦᱮᱡ ᱠᱚᱜᱼᱟ ᱦᱩᱱᱟᱹᱝ᱾ ᱮ ᱵᱟᱹᱵᱩ, ᱜᱚᱲᱚᱢᱤᱧ ᱢᱟᱧ ᱤᱫᱤᱭᱮᱭᱟ ᱢᱮᱱᱛᱮ, ᱱᱩᱭ ᱵᱟᱹᱦᱩ ᱜᱮ ᱢᱟᱱᱟ ᱠᱮᱫᱮ᱾ ᱮ ᱜᱚ, ᱵᱟᱵᱟ ᱧᱮᱞ ᱢᱮᱥᱮ, ᱦᱚᱞᱟ ᱵᱷᱟᱸᱰᱟᱱ ᱚᱲᱟᱜ ᱪᱟᱞᱟᱣ ᱮᱱᱟ, ᱛᱮᱦᱮᱧ ᱢᱟ ᱚᱱᱮ ᱪᱮᱫ ᱞᱮᱠᱟᱭ ᱵᱩᱡᱷᱟᱹᱣᱮᱫᱼᱟ ᱛᱟᱨ᱾ ᱟᱫᱚ ᱵᱟᱵᱟ ᱦᱚᱸ ᱵᱟᱹᱧ ᱢᱟᱱᱟ ᱞᱮᱫᱮᱭᱟ ᱤᱧ ᱢᱟ, ᱵᱟᱹᱵᱩ ᱥᱩᱢᱩᱝ ᱢᱟᱱᱟ ᱠᱮᱫᱮᱭᱟ᱾ ᱦᱳᱭ, ᱟᱫᱚ ᱛᱮᱦᱮᱧ ᱱᱚᱜᱼᱚᱭ ᱪᱮᱫ ᱞᱮᱠᱟᱭ ᱵᱩᱡᱷᱟᱹᱣᱮᱫᱟ ᱵᱟᱵᱟ? ᱟᱨ ᱰᱟᱠᱛᱚᱨ ᱚᱲᱟᱜ ᱥᱮᱱ ᱤᱫᱤᱭᱮᱭᱟ ᱵᱟᱵᱟ ᱫᱚ, ᱟᱨ ᱵᱟᱠᱷᱟᱱ ᱛᱟᱦᱞᱮ ᱵᱞᱟᱰ ᱯᱨᱮᱥᱟᱨ ᱠᱚ ᱠᱚᱢ ᱟᱠᱟᱱ ᱛᱟᱭᱟ ᱥᱮ ᱰᱷᱮᱨ ᱟᱠᱟᱱ ᱛᱟᱭᱟ, ᱰᱟᱠᱛᱚᱨ ᱱᱤᱛᱚᱜ ᱴᱷᱤᱠ ᱥᱮ ᱵᱟᱢ ᱧᱮᱞᱮ ᱠᱟᱱᱟ, ᱠᱮᱴᱮᱡ ᱢᱮᱴᱮᱡ ᱜᱮ ᱧᱮᱞᱚᱜ ᱠᱟᱱᱟ, ᱚᱠᱟᱨᱮ ᱪᱮᱫ ᱯᱨᱮᱥᱟᱨ ᱠᱚᱢ ᱜᱚᱫ ᱮᱱ ᱛᱟᱭᱟ ᱥᱮ ᱪᱤᱠᱟᱹ ᱜᱚᱫ ᱮᱱᱟ? ᱦᱚᱲᱢᱚ ᱵᱷᱤᱛᱤᱨ ᱨᱮᱱᱟᱜ ᱨᱩᱣᱟᱹ ᱫᱚ ᱰᱟᱠᱛᱚᱨ ᱠᱚ ᱵᱟᱲᱟᱭ ᱫᱟᱲᱮᱭᱟᱜᱼᱟ, ᱟᱞᱟᱝ ᱫᱚ ᱪᱤᱠᱟᱹ ᱛᱮᱞᱟᱝ ᱵᱟᱲᱟᱭᱟ? ᱦᱮᱸ, ᱟᱞᱮ ᱫᱚ ᱩᱱᱫᱤᱱ ᱠᱷᱚᱱ ᱫᱚ ᱚᱡᱷᱟ ᱢᱩᱨᱜᱟᱹᱱ ᱨᱟᱱ ᱛᱮᱞᱮ ᱵᱮᱥ ᱟᱠᱟᱱᱟ᱾ ᱟᱸᱡᱚᱢ ᱢᱮ, ᱟᱵᱚᱣᱟᱜ ᱫᱚ ᱥᱮ ᱥᱩᱱᱩᱢ ᱟᱹᱜᱩᱭ ᱢᱮ, ᱥᱩᱱᱩᱢᱤᱧ ᱧᱮᱞ ᱟᱹᱜᱩᱭᱟ, ᱦᱟᱱᱮ ᱟᱹᱫᱷᱟᱹᱨᱤᱭᱟᱹ ᱪᱟᱞᱟᱜᱼᱟ, ᱥᱩᱱᱩᱢᱤᱧ ᱧᱮᱞ ᱟᱹᱜᱩᱭᱟ, ᱟᱵᱚᱣᱟᱜ ᱯᱟᱞᱮ ᱚᱲᱟᱜ ᱠᱚ ᱠᱷᱟᱨᱟᱯ ᱟᱠᱟᱱ ᱠᱷᱟᱱ᱾ ᱮ ᱜᱚ, ᱢᱟᱲᱟᱝ ᱰᱟᱠᱛᱚᱨ ᱚᱲᱟᱜ ᱞᱟᱝ ᱤᱫᱤᱭᱮᱭᱟ, ᱤᱱᱟᱹ ᱯᱚᱨᱮ ᱚᱱᱟ ᱠᱚᱫᱚ ᱵᱚᱱ ᱧᱮᱞᱟ ᱟᱨ ᱵᱟᱠᱷᱟᱱ᱾ ᱮ ᱜᱚ, ᱟᱸᱡᱚᱢ ᱢᱮ, ᱩᱱᱫᱤᱱ ᱠᱷᱚᱱ ᱜᱮ ᱟᱞᱮ ᱫᱚ ᱥᱩᱱᱩᱢ ᱧᱮᱞ ᱠᱟᱛᱮ ᱟᱨ ᱚᱡᱷᱟ ᱠᱚᱣᱟᱜ ᱠᱟᱹᱢᱤ ᱠᱚᱛᱮ ᱜᱮ ᱟᱵᱚ ᱚᱲᱟᱜ ᱠᱚᱫᱚ ᱩᱱᱫᱤᱱ ᱫᱚ ᱱᱟᱯᱟᱭ ᱞᱮ ᱛᱟᱦᱮᱸ ᱠᱟᱱᱟ ᱟᱞᱮ ᱫᱚ᱾ ᱦᱳᱭ, ᱮ ᱵᱟᱹᱵᱩ, ᱦᱳᱭ, ᱦᱳᱭ, ᱚᱠᱟᱨᱮᱢ ᱞᱟᱹᱭ ᱫᱚ, ᱥᱩᱱᱩᱢ ᱜᱮ ᱵᱟᱝᱠᱷᱟᱱ ᱧᱮᱞ ᱟᱹᱜᱩᱭ ᱢᱮ᱾ ᱦᱳᱭ ᱵᱟ, ᱥᱩᱱᱩᱢ ᱜᱮ ᱧᱮᱞᱟ᱾ ᱰᱟᱠᱛᱚᱨ ᱱᱚᱣᱟ ᱧᱮᱞ ᱢᱟ ᱵᱮᱥ ᱜᱮᱢ ᱧᱮᱞᱚᱜ ᱠᱟᱱ ᱫᱚ, ᱵᱟᱢ ᱧᱮᱞᱮ ᱠᱟᱱᱟ ᱵᱟᱵᱟ, ᱵᱮᱥ ᱜᱮ ᱧᱮᱞᱚᱜ ᱠᱟᱱᱟ, ᱟᱨᱮᱢ ᱞᱟᱹᱭᱟ ᱰᱟᱠᱛᱚᱨ ᱚᱲᱟᱜ᱾ ᱱᱚᱣᱟ ᱫᱚ ᱤᱭᱟᱹ ᱜᱮ, ᱵᱷᱟᱸᱰᱟᱱ ᱚᱲᱟᱜ ᱨᱮᱜᱮ ᱪᱮᱫ ᱛᱟᱨ ᱤᱭᱟᱹ, ᱟᱞᱮᱭᱟᱜ ᱯᱤᱲ ᱠᱷᱚᱱᱤᱧ ᱧᱮᱞ ᱟᱠᱟᱫ, ᱟᱞᱮ ᱰᱟᱠᱛᱚᱨ ᱫᱩᱣᱟᱹᱨ ᱜᱮ ᱵᱟᱞᱮ ᱞᱮᱵᱮᱫ ᱟᱠᱟᱫ, ᱟᱨ ᱟᱹᱵᱤᱱ ᱵᱤᱱ ᱞᱟᱹᱭᱮᱫᱼᱟ ᱰᱟᱠᱛᱚᱨ ᱚᱲᱟᱜ ᱵᱟ᱾ ᱰᱟᱠᱛᱚᱨ ᱚᱲᱟᱜ ᱠᱚᱫᱚ ᱵᱟᱹᱞᱤᱧ ᱪᱟᱞᱟᱜᱼᱟ᱾ ᱮ ᱵᱟ, ᱰᱟᱠᱛᱚᱨ ᱚᱲᱟᱜ ᱵᱤᱱ ᱪᱟᱞᱟᱣ ᱞᱮᱱᱠᱷᱟᱱ ᱰᱟᱠᱛᱚᱨ ᱫᱚᱠᱚ ᱵᱟᱲᱟᱭ ᱫᱟᱲᱮᱭᱟᱜᱼᱟ ᱟᱹᱵᱤᱱ ᱦᱚᱲᱢᱚ ᱵᱷᱤᱛᱤᱨ ᱨᱮ ᱚᱠᱟ ᱞᱮᱠᱟ ᱵᱤᱱ ᱨᱩᱣᱟᱹᱜ ᱠᱟᱱᱟ᱾ ᱟᱨ ᱚᱡᱷᱟ ᱫᱚ ᱩᱱᱠᱩ ᱠᱷᱟᱹᱞᱤ ᱥᱩᱱᱩᱢ ᱛᱮᱫ ᱠᱚ ᱧᱮᱞᱟ, ᱟᱨ ᱩᱱᱠᱩ ᱪᱮᱫ ᱠᱚ ᱵᱮᱥ ᱦᱚᱸ ᱵᱟᱝ, ᱵᱮᱥ ᱴᱷᱮᱱ ᱦᱚᱸ ᱵᱟᱹᱲᱤᱡ ᱠᱚ ᱞᱟᱹᱭᱟ, ᱟᱨ ᱠᱷᱟᱱ ᱵᱟᱹᱲᱤᱡ ᱴᱷᱮᱱ ᱢᱟ ᱟᱨ ᱪᱮᱫ ᱠᱚᱪᱚ ᱦᱟᱱᱟ ᱱᱟᱣᱟ ᱠᱚ ᱞᱟᱹᱭᱟ᱾ ᱮ ᱵᱟᱹᱦᱩ, ᱟᱵᱚ ᱚᱲᱟᱜ ᱜᱮ ᱠᱷᱟᱨᱟᱯ ᱟᱠᱟᱱᱟ ᱪᱮᱫ ᱪᱚ, ᱵᱟᱠᱷᱟᱱ ᱩᱱᱟᱹᱜ ᱫᱤᱱ ᱫᱚ ᱪᱮᱫ ᱦᱚᱸ ᱵᱟᱹᱧ ᱪᱤᱠᱟᱹ ᱞᱮᱱᱟ, ᱟᱨ ᱛᱮᱦᱮᱧ ᱠᱷᱟᱱ ᱜᱮ ᱚᱱᱮ ᱵᱷᱟᱸᱰᱟᱱ ᱚᱲᱟᱜ ᱠᱷᱚᱱᱤᱧ ᱨᱩᱣᱟᱹᱲ ᱦᱮᱡ ᱟᱠᱟᱱ ᱠᱷᱚᱱ ᱜᱤᱧ ᱱᱚᱝᱠᱟᱜ ᱠᱟᱱᱟ᱾ ᱮ ᱵᱟ, ᱢᱤᱫ ᱫᱷᱟᱣ ᱜᱟᱱ ᱵᱚ ᱤᱫᱤ ᱢᱮᱭᱟ, ᱟᱨ ᱠᱷᱟᱱ ᱮ ᱵᱟᱹᱦᱩ, ᱰᱟᱠᱛᱚᱨ ᱚᱲᱟᱜ ᱫᱚ ᱵᱟᱝᱟ, ᱚᱡᱷᱟ ᱴᱷᱮᱱ ᱜᱮ ᱪᱟᱞᱟᱣ ᱦᱩᱭᱩᱜᱼᱟ᱾ ᱭᱟ, ᱱᱩᱠᱩ ᱠᱟᱰᱟ ᱦᱚᱸ ᱩᱢᱩᱞ ᱨᱤᱧ ᱛᱚᱞ ᱠᱮᱫ ᱠᱚ ᱨᱮᱦᱚᱸ, ᱮᱱᱛᱮ ᱨᱮᱦᱚᱸ ᱠᱚ ᱵᱚᱛᱨᱟᱣ ᱟᱹᱪᱩᱨᱚᱜ ᱠᱟᱱ ᱜᱮᱭᱟ᱾ ᱥᱤᱛᱩᱝ ᱨᱮ ᱵᱟᱝ ᱫᱚᱧ ᱟᱲᱟᱜ ᱜᱤᱰᱤ ᱠᱟᱜ ᱠᱚᱣᱟ, ᱱᱚᱝᱠᱟ ᱥᱤᱛᱩᱝ ᱨᱮᱦᱚᱸ ᱡᱟᱦᱟᱸ ᱠᱟᱱ ᱜᱮᱭᱟ ᱠᱚ᱾ ᱟᱨ ᱱᱚᱜᱼᱚᱭ ᱱᱤᱱ ᱫᱤᱱ ᱦᱩᱭᱩᱜ ᱠᱟᱱᱟ, ᱟᱨ ᱢᱤᱫᱴᱟᱝ ᱜᱟᱱ ᱦᱮᱡ ᱵᱟᱠᱚ ᱦᱤᱡᱩᱜ ᱠᱟᱱ ᱫᱚ ᱠᱟᱥᱴᱚᱢᱟᱨ ᱢᱟ ᱪᱮᱫ ᱞᱮᱠᱟ? ᱦᱟᱺᱰᱤ ᱧᱩ ᱠᱚᱫᱚᱧ ᱧᱟᱢ ᱵᱟᱲᱟᱭᱟ ᱥᱮ ᱵᱟᱝᱟ? ᱡᱟᱣ ᱫᱚ ᱡᱟᱭᱦᱳᱠ ᱢᱚᱡᱽᱨᱮ ᱢᱚᱡᱽᱨᱮ ᱠᱚ ᱦᱮᱡ ᱵᱟᱲᱟᱜ ᱛᱟᱦᱮᱸᱫ, ᱡᱟᱜᱮᱧ ᱪᱷᱟᱰᱟᱣ ᱵᱟᱲᱟ ᱠᱚ ᱛᱟᱦᱮᱸᱫ᱾ ᱥᱮ ᱱᱮᱛᱟᱨ ᱫᱚ ᱵᱷᱩᱛ ᱵᱚᱸᱜᱟ ᱠᱚ ᱵᱟᱠᱚ ᱪᱟᱯᱲᱮᱫ ᱠᱚᱣᱟ? ᱜᱚᱢᱠᱮ, ᱡᱚᱦᱟᱨ ᱜᱮ᱾ ᱦᱳᱭ, ᱡᱚᱦᱟᱨ ᱜᱮ᱾ ᱢᱟ, ᱱᱚᱛᱮ ᱯᱟᱨᱠᱚᱢ ᱥᱮᱫ ᱨᱮᱜᱮ ᱫᱩᱲᱩᱵ ᱵᱤᱱ᱾ ᱟᱹᱵᱤᱱ ᱫᱚ ᱱᱚᱛᱮ ᱨᱮᱵᱤᱱ ᱫᱩᱲᱩᱵ ᱠᱟᱱᱟ, ᱟᱹᱞᱤᱧ ᱢᱟ ᱦᱟᱱᱮ ᱚᱲᱟᱜ ᱥᱮᱫ ᱨᱮᱞᱤᱧ ᱟᱫᱚ ᱱᱚᱜᱼᱚᱭ ᱥᱤᱛᱩᱝ ᱮᱜᱼᱟᱭ ᱥᱮ, ᱱᱚᱣᱟ ᱫᱟᱨᱮ ᱵᱩᱴᱟᱹ ᱥᱮᱫ ᱨᱮᱜᱮ ᱞᱤᱧ ᱫᱩᱲᱩᱵ ᱟᱠᱟᱱᱟ᱾ ᱚ ᱦᱚᱸ᱾ ᱚ, ᱢᱟᱥᱮ ᱞᱟᱹᱭ ᱜᱚᱫᱚᱜ ᱵᱤᱱ, ᱪᱮᱫ ᱠᱚ, ᱚᱠᱟ ᱥᱮᱱ ᱵᱤᱱ ᱦᱮᱡ ᱞᱮᱱᱟ? ᱟᱫᱚ ᱞᱤᱧ ᱞᱟᱹᱭ ᱥᱚᱫᱚᱨᱚᱜ ᱠᱟᱱᱟ, ᱥᱩᱱᱩᱢ ᱜᱮᱞᱤᱧ ᱧᱮᱞ ᱦᱚᱪᱚ ᱠᱮᱭᱟ ᱦᱩᱱᱟᱹᱝ᱾ ᱵᱟᱹᱵᱩ, ᱚᱱᱟ ᱨᱮᱱᱟᱜ ᱥᱟᱢᱟᱱ ᱠᱚᱵᱤᱱ ᱟᱹᱜᱩ ᱟᱠᱟᱫᱼᱟ, ᱥᱩᱱᱩᱢ ᱠᱚ, ᱥᱟᱠᱟᱢ ᱠᱚ? ᱚ, ᱡᱚᱛᱚᱣᱟᱜ ᱜᱮᱞᱤᱧ ᱟᱹᱜᱩ ᱟᱠᱟᱫᱼᱟ᱾ ᱦᱳ, ᱴᱷᱤᱠ ᱜᱮᱭᱟ, ᱱᱚᱜᱼᱚ ᱱᱟ ᱩᱢᱩᱞ ᱥᱮᱫ ᱨᱮᱜᱮ ᱞᱟᱝ ᱧᱮᱞ ᱜᱚᱫᱟ, ᱵᱟᱹᱨᱤ ᱦᱚᱸ ᱵᱟᱹᱨᱤ ᱠᱟᱱᱟ ᱛᱮᱦᱮᱧ᱾ ᱚ ᱦᱚᱸ᱾ ᱮ ᱵᱟᱹᱵᱩ, ᱱᱚᱛᱮ ᱢᱮ, ᱱᱚᱜᱼᱚ ᱱᱚᱛᱮ ᱨᱮᱜᱮ ᱞᱟᱝ ᱜᱟᱱ ᱜᱚᱫᱟ᱾ ᱦᱮᱸ, ᱟᱪᱪᱷᱟ, ᱥᱩᱱᱩᱢ? ᱦᱚᱸ, ᱥᱩᱱᱩᱢ ᱢᱮᱱᱟᱜᱼᱟ᱾ ᱦᱚᱸ, ᱴᱷᱤᱠ ᱜᱮᱭᱟ᱾ ᱟᱪᱪᱷᱟ ᱵᱟᱹᱵᱩ, ᱦᱮᱸ᱾ ᱢᱩᱫᱟᱹ ᱠᱟᱹᱴᱤᱡ ᱫᱚᱨᱠᱟᱨᱚᱜᱼᱟ᱾ ᱚ, ᱦᱮᱸ᱾ ᱵᱟᱹᱵᱩ, ᱦᱮᱸ᱾ ᱟᱹᱰᱤ ᱢᱟᱨᱟᱝ ᱚᱥᱩᱵᱤᱫᱷᱟ ᱨᱮᱯᱮ ᱯᱟᱲᱟᱣ ᱟᱠᱟᱱᱟ᱾ ᱦᱳᱭ, ᱚᱱᱟ ᱢᱟ᱾ ᱵᱟᱵᱟ ᱦᱚᱲ ᱜᱮ ᱨᱩᱣᱟᱹᱜ ᱠᱟᱱ ᱛᱟᱵᱤᱱᱟ? ᱦᱳᱭ, ᱦᱳᱭ, ᱦᱳᱭ᱾ ᱱᱚᱣᱟ ᱩᱣᱟᱹᱥ ᱨᱮ ᱵᱟᱦᱨᱮ ᱥᱮᱱᱮ ᱪᱟᱞᱟᱣᱟ? ᱦᱳᱭ ᱜᱚᱝᱠᱮ, ᱵᱷᱟᱸᱰᱟᱱ ᱚᱲᱟᱜ ᱥᱮᱱ ᱜᱮ ᱪᱟᱞᱟᱣ ᱞᱮᱱ ᱛᱟᱦᱮᱱᱟ᱾ ᱤᱥ, ᱪᱟᱵᱟ ᱩᱛᱟᱹᱨ ᱟᱠᱟᱫᱮᱭᱟ ᱠᱚ ᱵᱟᱹᱵᱩ᱾ ᱪᱮᱫ, ᱪᱟᱵᱟ ᱩᱛᱟᱹᱨ ᱟᱠᱟᱫᱮᱭᱟ ᱠᱚ? ᱪᱟᱵᱟ ᱩᱛᱟᱹᱨ ᱟᱠᱟᱫᱮᱭᱟ ᱠᱚ᱾ ᱵᱟᱹᱵᱩ, ᱤᱧ ᱫᱚ ᱥᱤᱫᱷᱟᱹ ᱥᱤᱫᱷᱟᱹ ᱜᱤᱧ ᱞᱟᱹᱭᱟ᱾ ᱦᱚᱸ ᱜᱚᱝᱠᱮ, ᱞᱟᱹᱭ ᱵᱤᱱ ᱥᱮ᱾ ᱟᱯᱮ ᱚᱲᱟᱜ ᱨᱮᱜᱮ ᱦᱟᱴᱟᱜ ᱦᱮᱨᱢᱮᱫᱤᱡ ᱢᱮᱱᱟᱭᱟ᱾ ᱦᱟᱴᱟᱜ ᱦᱮᱨᱢᱮᱫ ᱢᱟ ᱵᱟᱹᱞᱤᱧ ᱵᱩᱡᱷᱟᱹᱣ ᱞᱮᱫ ᱫᱚ᱾ ᱵᱟᱹᱵᱩ, ᱵᱟᱹᱵᱤᱱ ᱵᱩᱡᱷᱟᱹᱣ ᱞᱮᱜᱼᱟ? ᱢᱟᱱᱮ ᱦᱟᱴᱟᱜ ᱦᱮᱨᱢᱮᱫ ᱫᱚ ᱰᱟᱹᱦᱲᱤ᱾ ᱚ, ᱰᱟᱹᱦᱲᱤ? ᱦᱳᱭ᱾ ᱟᱫᱚ ᱩᱱᱤ ᱰᱟᱹᱦᱲᱤ ᱫᱚ ᱱᱟᱦᱟᱜ ᱚᱠᱟ ᱨᱤᱱᱤᱡ? ᱚᱲᱟᱜ ᱨᱤᱱᱤᱡ ᱜᱮ᱾ ᱢᱟᱱᱮ ᱫᱩᱥᱤ ᱫᱚ ᱟᱞᱮ ᱚᱲᱟᱜ ᱨᱮᱜᱮ? ᱟᱯᱮ ᱚᱲᱟᱜ ᱨᱤᱱᱤᱡ ᱜᱮ᱾ ᱥᱟᱹᱨᱤ ᱵᱤᱱ ᱞᱟᱹᱭᱮᱜᱼᱟ ᱥᱮ ᱜᱚᱝᱠᱮ? ᱟᱫᱚ ᱱᱚᱣᱟ ᱥᱟᱠᱟᱢ ᱨᱮ ᱡᱟᱦᱟᱸ ᱨᱟᱠᱟᱵ ᱠᱟᱱᱟ, ᱟᱹᱞᱤᱧ ᱨᱮᱱ ᱫᱮᱵᱛᱟ ᱠᱚ ᱡᱟᱦᱟᱸ ᱠᱚ ᱞᱟᱹᱭ ᱟᱹᱞᱤᱧ ᱠᱟᱱᱟ, ᱤᱱᱟᱹ ᱜᱮᱞᱤᱧ ᱞᱟᱹᱭ ᱟᱹᱵᱤᱱ ᱠᱟᱱᱟ᱾ ᱟᱹᱞᱤᱧ ᱫᱚ ᱦᱟᱸᱜ ᱵᱮᱱᱟᱣ ᱠᱟᱛᱮ ᱫᱚ ᱵᱟᱹᱞᱤᱧ ᱞᱟᱹᱭᱮᱜᱼᱟ᱾ ᱴᱷᱤᱠ ᱜᱮᱭᱟ ᱜᱚᱝᱠᱮ, ᱞᱟᱹᱭᱟᱫ ᱞᱤᱧᱟ ᱵᱤᱱ ᱡᱮᱛᱮ ᱵᱮᱲᱟ ᱯᱟᱹᱛᱭᱟᱹᱣ ᱮᱱ ᱜᱮᱭᱟᱞᱤᱧ᱾ ᱟᱫᱚ ᱱᱚᱜᱼᱚ ᱱᱚᱝᱠᱟ ᱞᱤᱧ ᱧᱮᱞ ᱠᱮᱜᱼᱟ ᱟᱹᱞᱤᱧ ᱢᱟ᱾ ᱦᱳᱭ ᱜᱚᱝᱠᱮ, ᱱᱚᱜᱼᱚᱭ ᱤᱭᱟᱹ ᱯᱩᱭᱥᱟᱹ ᱛᱟᱵᱤᱱ ᱦᱟᱸᱜ᱾ ᱦᱳᱭ, ᱡᱟᱦᱟᱸ ᱜᱮ ᱠᱩᱥᱤᱛᱮ ᱫᱚᱦᱚ ᱵᱟᱲᱟ ᱦᱚᱴᱚᱣᱟᱹᱧ ᱯᱮ, ᱱᱚᱝᱠᱟ ᱠᱚ ᱦᱤᱡᱩᱜ ᱠᱟᱱᱟ ᱢᱤᱫ ᱵᱟᱨ᱾ ᱦᱚᱸ ᱜᱚᱝᱠᱮ, ᱢᱟ ᱛᱚᱵᱮ ᱞᱤᱧ ᱢᱟᱲᱟᱝ ᱮᱱᱟ᱾ ᱦᱚᱸ, ᱦᱚᱸ, ᱴᱷᱤᱠ ᱜᱮᱭᱟ᱾ ᱟᱹᱰᱤ ᱫᱤᱱ ᱯᱚᱨᱮ ᱢᱤᱫ ᱵᱟᱨ ᱠᱚ ᱦᱤᱡᱩᱜ ᱠᱟᱱ ᱜᱮᱭᱟ᱾ ᱱᱤᱠᱟᱹ ᱨᱮᱦᱚᱸ ᱦᱟᱺᱰᱤ ᱧᱩ ᱩᱰᱩᱠᱚᱜ ᱠᱟᱱᱟ᱾ ᱥᱟᱲᱟ ᱰᱟᱹᱦᱲᱤ ᱫᱚ ᱛᱚᱵᱮ ᱤᱧ ᱵᱟᱹᱦᱩ ᱜᱮ ᱵᱟ? ᱚᱱᱟᱛᱮᱭᱟ ᱦᱚᱞᱟ ᱫᱚ ᱞᱟᱹᱭᱮᱜᱼᱟ, ᱚᱡᱷᱟ ᱚᱲᱟᱜ ᱫᱚ ᱟᱞᱚᱢ ᱪᱟᱞᱟᱜᱼᱟ, ᱰᱟᱠᱛᱚᱨ ᱠᱷᱟᱱᱟ ᱜᱮᱵᱚ ᱤᱫᱤᱭᱮᱭᱟ᱾ ᱚᱡᱷᱟ ᱚᱲᱟᱜ ᱱᱟᱧ ᱪᱟᱞᱟᱣ ᱞᱮᱱᱠᱷᱟᱱ ᱠᱚ ᱵᱟᱲᱟᱭ ᱧᱟᱢᱮ ᱫᱚ ᱵᱟ? ᱱᱩᱭ ᱥᱟᱹᱲᱤ ᱰᱟᱹᱦᱲᱤ ᱢᱟᱹᱭᱡᱩ ᱫᱚ ᱦᱟᱯᱮ ᱧᱩ ᱟᱹᱜᱩ ᱞᱮᱜᱤᱧ ᱟᱨ ᱮᱢᱟᱢ ᱠᱟᱱᱟ ᱦᱟᱸᱜ ᱟᱢ ᱢᱟᱹᱭᱡᱩ ᱫᱚ᱾ ᱩᱰᱤ ᱰᱟᱹᱦᱲᱤᱜ ᱠᱟᱱᱟᱢ ᱵᱟ? ᱚᱠᱟᱭᱮᱱᱟ ᱭᱟ? ᱭᱟ, ᱟᱸᱡᱚᱢᱮᱜᱼᱟ ᱥᱮ ᱵᱟᱝ? ᱰᱟᱹᱦᱲᱤ ᱢᱟᱹᱭ, ᱩᱰᱩᱠ ᱞᱮᱱ ᱢᱮ᱾ ᱪᱮᱫ ᱠᱟᱱᱟ? ᱪᱮᱫ ᱢᱩᱨᱤ ᱟᱞᱮ ᱥᱮ? ᱦᱮᱸ? ᱪᱮᱫ ᱢᱩᱨᱤ ᱮ? ᱧᱩ ᱠᱟᱛᱮ ᱦᱚᱸ ᱟᱨᱚᱢ ᱥᱮᱯᱮᱧ ᱛᱚᱨᱟ ᱠᱟᱣᱱᱟ ᱵᱟ? ᱦᱮᱸ? ᱛᱤᱱᱟᱹᱜ ᱱᱩᱭ ᱫᱚ ᱚᱱᱟ ᱯᱚᱥ ᱨᱮᱱᱟᱜ ᱡᱚᱛᱚ ᱯᱩᱭᱥᱟᱹᱢ ᱤᱫᱤ ᱠᱟᱜ ᱛᱮ ᱛᱮᱦᱮᱧ ᱟᱨᱚᱢ ᱥᱟᱵ ᱛᱚᱨᱟ ᱠᱟᱣᱱᱟ ᱵᱟ? ᱟᱢ ᱞᱟᱹᱭ ᱢᱮ, ᱟᱢ ᱱᱚᱣᱟ ᱰᱟᱹᱱ ᱛᱤᱥ ᱠᱷᱚᱱᱮᱢ ᱪᱮᱫ ᱟᱠᱟᱫ ᱞᱟᱹᱭ ᱢᱮ? ᱟᱢ ᱵᱚᱦᱚᱜ ᱴᱷᱤᱠ ᱢᱮᱱᱟᱜ ᱛᱟᱢᱟ? ᱵᱚᱦᱚᱜ ᱠᱚᱫᱚ ᱵᱟᱝ, ᱤᱧ ᱫᱚ ᱟᱢ ᱞᱟᱹᱭ ᱢᱮ, ᱟᱢ ᱰᱟᱹᱱ ᱫᱚ ᱟᱞᱮ ᱚᱲᱟᱜ ᱦᱮᱡ ᱠᱟᱛᱮ ᱜᱮᱢ ᱪᱮᱫ ᱟᱠᱟᱫᱼᱟ ᱥᱮ ᱢᱟᱲᱟᱝ ᱠᱷᱚᱱ ᱜᱮᱢ ᱵᱟᱲᱟᱭᱟ, ᱞᱟᱹᱭ ᱢᱮ? ᱟᱢ ᱵᱚᱦᱚᱜ ᱴᱷᱤᱠ ᱢᱮᱱᱟᱜ ᱛᱟᱢᱟ ᱛᱚ, ᱪᱮᱫ ᱠᱚᱢ ᱞᱟᱹᱭᱟ ᱩᱭᱦᱟᱹᱨᱮᱜᱼᱟ ᱛᱚ? ᱤᱧ ᱫᱚ ᱯᱩᱨᱟᱹ ᱴᱷᱤᱠ ᱜᱮ ᱢᱮᱱᱟᱜ ᱛᱤᱧᱟ᱾ ᱟᱢ ᱞᱟᱹᱭ ᱢᱮ, ᱰᱟᱹᱱ ᱟᱯᱮ ᱚᱲᱟᱜ ᱠᱷᱚᱱᱮᱢ ᱪᱮᱫ ᱟᱹᱜᱩ ᱟᱠᱟᱫᱼᱟ ᱥᱮ ᱟᱞᱮ ᱴᱷᱮᱱ ᱜᱮ ᱱᱚᱰᱮ ᱚᱠᱚᱭ ᱪᱮᱫ ᱟᱠᱟᱫ ᱢᱮᱭᱟ, ᱞᱟᱹᱭ ᱢᱮ ᱞᱚᱜᱚᱱ᱾ ᱮ ᱵᱷᱚᱜᱚᱵᱟᱱ, ᱟᱢ ᱫᱚ ᱞᱟᱹᱭ ᱢᱮ, ᱚᱠᱚᱭ ᱞᱟᱹᱭᱟᱫ ᱢᱮᱭᱟ ᱤᱧᱤᱧ ᱰᱟᱹᱱᱚᱜ ᱠᱟᱱᱟ ᱢᱮᱱᱛᱮ? ᱤᱧ ᱪᱟᱞᱟᱣ ᱞᱮᱱᱟ ᱥᱩᱱᱩᱢ ᱧᱮᱞ, ᱞᱟᱹᱭᱟᱹᱧ ᱠᱟᱱᱟ ᱠᱚ ᱯᱟᱨᱟ ᱟᱯᱮ ᱚᱲᱟᱜ ᱨᱮᱜᱮ ᱰᱟᱹᱱ ᱢᱮᱱᱟᱭᱟ, ᱟᱨ ᱩᱱᱤ ᱰᱟᱹᱱ ᱜᱮ ᱟᱯᱮ ᱡᱚᱢᱮᱫ ᱯᱮᱭᱟ, ᱡᱷᱚᱛᱚᱭ ᱡᱚᱢ ᱪᱟᱵᱟ ᱯᱮᱭᱟ, ᱯᱩᱨᱟᱹ ᱥᱚᱨᱵᱚᱱᱟᱥ, ᱡᱷᱚᱛᱚᱭ ᱡᱚᱢ ᱢᱩᱪᱟᱹᱫ ᱛᱟᱯᱮᱭᱟ ᱵᱚᱝᱥᱚ᱾ ᱚᱱᱟ ᱠᱚ ᱞᱟᱹᱭ ᱠᱟᱹᱫᱤᱧᱟ ᱯᱟᱨᱟ᱾ ᱟᱨ ᱩᱱᱤ ᱫᱚᱢ ᱦᱩᱭᱩᱜ ᱠᱟᱱᱟ ᱟᱢ ᱜᱮ᱾ ᱟᱢ ᱜᱮ ᱯᱟᱨᱟᱢ ᱞᱟᱹᱭᱮᱫ ᱛᱟᱦᱮᱸᱫ, ᱞᱟᱹᱭᱮᱫ ᱟᱢ ᱪᱮᱫ ᱵᱟᱝᱟ, ᱚᱡᱷᱟ ᱴᱷᱮᱱ ᱫᱚ ᱵᱟᱵᱚ ᱤᱫᱤᱭᱟ, ᱱᱤᱡᱮ ᱰᱟᱠᱛᱚᱨ ᱠᱷᱟᱱᱟ ᱵᱚ ᱤᱫᱤᱭᱟ᱾ ᱚᱦᱚ, ᱚᱡᱷᱟ ᱚᱲᱟᱜ ᱞᱮ ᱤᱫᱤ ᱞᱮᱠᱷᱟᱱ ᱫᱚ ᱵᱟᱲᱟᱭ ᱧᱟᱢᱚᱜ ᱫᱚ ᱵᱟᱥᱮ? ᱚᱱᱟ ᱠᱷᱟᱹᱛᱤᱨ ᱛᱮᱜᱮᱢ ᱞᱟᱹᱭᱮᱫ᱾ ᱞᱟᱹᱭ ᱢᱮ, ᱟᱢ ᱛᱤᱥᱮᱢ ᱡᱚᱢ ᱪᱟᱵᱟ ᱞᱮᱭᱟ, ᱞᱟᱹᱭ ᱢᱮ? ᱦᱮᱸ? ᱮ ᱜᱚ, ᱟᱢ ᱪᱮᱫ ᱠᱟᱛᱷᱟ ᱠᱚᱢ ᱞᱟᱹᱭᱟ, ᱞᱟᱹᱭ ᱢᱮᱥᱮ? ᱟᱨ ᱩᱱᱤ ᱚᱡᱷᱟ ᱫᱚ ᱪᱮᱫ ᱟᱫᱚ ᱤᱧ ᱫᱚ ᱠᱷᱟᱹᱞᱤ ᱱᱟᱜ ᱞᱟᱹᱭ ᱟᱫᱤᱧᱟ ᱵᱟ? ᱞᱟᱹᱭ ᱟᱫᱤᱧᱟ ᱯᱟᱨᱟ ᱟᱯᱮ ᱚᱲᱟᱜ ᱨᱮᱜᱮ ᱢᱟᱱᱮ ᱚᱱᱮ ᱰᱟᱹᱱ ᱢᱟᱹᱭ ᱫᱚ, ᱦᱮᱸ? ᱪᱮ, ᱪᱮ, ᱩᱱᱤ ᱫᱚ ᱮᱲᱮ, ᱩᱱᱤ ᱵᱷᱩᱸᱰᱩ ᱧᱚᱜ ᱜᱮᱭᱟ ᱩᱱᱤ ᱚᱡᱷᱟ ᱫᱚ᱾ ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ? ᱵᱷᱟᱸᱰᱩᱣᱟᱹ ᱜᱮ, ᱵᱷᱟᱸᱰᱩᱣᱟᱹ ᱚᱡᱷᱟ, ᱩᱱᱤ ᱚᱡᱷᱟ ᱠᱷᱚᱱ ᱩᱱᱫᱤᱱ ᱠᱷᱚᱱ ᱚᱡᱷᱟ ᱦᱤᱡᱩᱜ ᱠᱟᱱᱟ, ᱩᱱᱤ ᱵᱷᱟᱸᱰᱩᱣᱟᱹ ᱚᱡᱷᱟ ᱢᱮᱛᱟᱭ ᱛᱟᱞᱮᱭᱟ ᱵᱟ? ᱵᱷᱟᱸᱰᱩᱣᱟᱹ ᱚᱡᱷᱟ, ᱵᱷᱟᱸᱰᱩᱣᱟᱹ ᱚᱡᱷᱟ ᱢᱮᱛᱟᱭ ᱛᱟᱞᱮᱭᱟ ᱵᱟ? ᱵᱷᱟᱸᱰᱩᱣᱟᱹ ᱚᱡᱷᱟ ᱢᱮᱛᱟᱭ ᱛᱟᱞᱮᱭᱟ ᱵᱟ? ᱵᱷᱟᱸᱰᱩᱣᱟᱹ ᱚᱡᱷᱟ ᱢᱮᱛᱟᱭ ᱛᱟᱞᱮᱭᱟ ᱵᱟ? ᱵᱷᱟᱸᱰᱩᱣᱟᱹ ᱚᱡᱷᱟ ᱢᱮᱛᱟᱭ ᱛᱟᱞᱮᱭᱟ᱾ ᱟᱢ ᱟᱭᱳ ᱫᱚ ᱰᱟᱹᱱ ᱜᱮᱭᱟ, ᱟᱢ ᱟᱭᱳ ᱫᱚᱧ ᱠᱩᱴᱟᱹᱢ ᱜᱚᱡ ᱠᱮᱫᱮᱭᱟ᱾ ᱪᱮᱫᱟᱜ ᱮᱢ ᱠᱩᱴᱟᱹᱢ ᱜᱚᱡ ᱠᱮᱫᱮᱭᱟ? ᱦᱮᱸ? ᱪᱮᱫᱟᱜ ᱮᱢ ᱜᱚᱡ ᱠᱮᱫᱮᱭᱟ? ᱤᱧ ᱫᱚ ᱦᱟᱯᱮ ᱱᱟᱜ ᱜᱚᱲᱚᱢ ᱵᱟᱵᱟ ᱴᱷᱮᱱᱤᱧ ᱞᱟᱹᱭ ᱢᱮᱭᱟ᱾ ᱪᱮᱫ ᱮᱢ ᱞᱟᱹᱭ ᱠᱮᱜᱼᱟ? ᱜᱚᱲᱚᱢ ᱵᱟᱵᱟ ᱴᱷᱮᱱᱮᱢ ᱞᱟᱹᱭᱟ? ᱭᱟ, ᱪᱮᱫ ᱤᱧ ᱪᱤᱠᱟᱹ ᱠᱮᱜᱼᱟ? ᱵᱟᱱᱟ ᱦᱚᱲᱤᱧ ᱠᱩᱴᱟᱹᱢ ᱜᱚᱡ ᱠᱮᱫ ᱠᱤᱱᱟ᱾ ᱟᱨ ᱱᱤᱛᱚᱜ ᱡᱩᱫᱤ ᱟᱹᱛᱩ ᱦᱚᱲ ᱠᱚᱠᱚ ᱧᱮᱞ ᱧᱟᱢ ᱠᱷᱟᱱ, ᱪᱮᱫ? ᱤᱧ ᱯᱚᱨᱮ ᱱᱟᱜ ᱠᱚ ᱠᱩᱴᱟᱹᱢ ᱜᱚᱡᱤᱧᱟ᱾ ᱵᱟᱝᱟ, ᱱᱩᱠᱤᱱ ᱫᱚ ᱡᱟᱦᱟᱸ ᱥᱮᱫ ᱜᱤᱧ ᱜᱚᱦᱚᱲ ᱜᱤᱰᱤ ᱠᱟᱹᱠᱤᱱᱟ, ᱟᱨ ᱵᱟᱝᱠᱷᱟᱱ ᱵᱟᱲᱜᱮ ᱥᱮᱫ ᱨᱤᱧ ᱛᱚᱯᱟ ᱠᱤᱱᱟ, ᱟᱨ ᱵᱟᱝᱠᱷᱟᱱ ᱦᱟᱸᱜ ᱞᱟᱹᱭᱟ ᱠᱚ ᱟᱢ ᱜᱮᱢ ᱠᱩᱴᱟᱹᱢ ᱜᱚᱡ ᱠᱟᱜ ᱠᱤᱱᱟ, ᱟᱨ ᱤᱱᱟᱹ ᱠᱷᱟᱱ ᱠᱩᱞᱤ ᱠᱷᱟᱱ ᱠᱚ ᱢᱮᱛᱟ ᱠᱚᱣᱟ ᱱᱩᱠᱤᱱ ᱫᱚ ᱟᱠᱚ ᱚᱲᱟᱜ ᱠᱤᱱ ᱪᱟᱞᱟᱣ ᱟᱠᱟᱱᱟ᱾ ᱦᱟᱯᱮ᱾ ᱮ ᱵᱟᱹᱵᱩ, ᱮ ᱵᱟᱹᱦᱩ ᱛᱤᱠᱤᱱ ᱱᱚᱰᱮ ᱫᱚ᱾ ᱮ ᱵᱟᱹᱵᱩ, ᱟᱢ ᱦᱚᱲᱮᱢ ᱜᱚᱡ ᱠᱮᱫ ᱠᱚᱣᱟ? ᱦᱳᱭ ᱵᱟ, ᱠᱩᱴᱟᱹᱢ ᱜᱚᱡ ᱟᱠᱟᱫ ᱠᱤᱱᱟᱹᱧ᱾ ᱠᱩᱴᱟᱹᱢ ᱜᱚᱡ ᱠᱮᱫ ᱠᱤᱱᱟᱢ? ᱦᱟᱯᱮ, ᱱᱩᱠᱤᱱᱮᱢ ᱠᱩᱴᱟᱹᱢ ᱜᱚᱡ ᱟᱠᱟᱫ ᱠᱤᱱᱟ ᱢᱟᱱᱮ ᱫᱚ ᱱᱟᱦᱟᱜ ᱟᱹᱛᱩ ᱦᱚᱲ ᱟᱞᱟᱝ ᱠᱚ ᱥᱟᱵ ᱞᱟᱝ ᱜᱮᱭᱟ᱾ ᱮ ᱵᱟ, ᱮ ᱵᱟ, ᱟᱹᱛᱩ ᱦᱚᱲ ᱟᱞᱚᱢ ᱞᱟᱹᱭ ᱟᱠᱚᱣᱟ᱾ ᱟᱹᱛᱩ ᱦᱚᱲ ᱟᱞᱚᱢ ᱞᱟᱹᱭ ᱟᱠᱚᱣᱟ᱾ ᱟᱨ ᱱᱩᱠᱤᱱ ᱫᱚᱧ ᱦᱟᱱᱛᱮ ᱵᱟᱲᱜᱮ ᱥᱮᱫ ᱤᱧ ᱛᱚᱯᱟ ᱠᱤᱱᱟ᱾ ᱵᱟᱝᱟ, ᱵᱟᱝᱟ, ᱟᱢᱮᱢ ᱥᱟᱵ ᱟᱹᱜᱩ ᱜᱚᱡ ᱟᱠᱟᱫ ᱠᱤᱱᱟ ᱢᱟᱱᱮ ᱫᱚ ᱤᱧ ᱫᱚ ᱟᱹᱛᱩ ᱦᱚᱲ ᱴᱷᱮᱱᱤᱧ ᱞᱟᱹᱭ ᱜᱮᱭᱟ᱾ ᱮ ᱵᱟ, ᱟᱞᱚᱢ ᱞᱟᱹᱭᱟ ᱥᱮ, ᱱᱩᱠᱤᱱ ᱫᱚ ᱛᱚᱯᱟ ᱟᱹᱜᱩ ᱟᱫ ᱠᱤᱱᱟᱹᱧ᱾ ᱤᱧ ᱫᱚ ᱦᱟᱯᱮ ᱟᱹᱛᱩ ᱦᱚᱲᱤᱧ ᱞᱟᱹᱭ ᱟᱠᱚ ᱜᱮ᱾ ᱮ ᱵᱟ, ᱟᱢ ᱪᱮᱫ ᱟᱹᱛᱩ ᱦᱚᱲᱮᱢ ᱞᱟᱹᱭ ᱟᱠᱚᱣᱟ? ᱟᱨ ᱤᱧᱮᱢ ᱥᱟᱵ ᱤᱫᱤ ᱦᱚᱪᱚᱧᱟ ᱡᱮᱞ ᱛᱮ? ᱥᱟᱵ ᱤᱫᱤ ᱦᱚᱪᱚ ᱢᱮᱜᱮ᱾ ᱵᱟᱹᱵᱩ, ᱮ ᱵᱟᱹᱵᱩ, ᱟᱲᱟᱜ ᱠᱟᱹᱧ ᱢᱮ᱾ ᱪᱮᱫ ᱤᱧ ᱪᱤᱠᱟᱹ ᱠᱮᱫᱟ ᱱᱚᱣᱟ ᱫᱚ? ᱟᱞᱮ ᱚᱲᱟᱜ ᱦᱚᱲ ᱢᱟ ᱡᱚᱛᱚ ᱦᱚᱲᱤᱧ ᱠᱩᱴᱟᱹᱢ ᱜᱚᱡ ᱠᱮᱫ ᱠᱚᱫᱚ᱾ ᱵᱟᱵᱟ, ᱵᱟᱵᱟ, ᱟᱢ ᱠᱷᱟᱹᱛᱤᱨ ᱜᱮ, ᱟᱢ ᱠᱷᱟᱹᱛᱤᱨ ᱜᱮ ᱤᱧ ᱢᱟ ᱜᱤᱫᱽᱨᱟᱹ ᱠᱷᱚᱱ ᱵᱟᱢ ᱚᱞ ᱯᱟᱲᱦᱟᱣ ᱦᱚᱪᱚ ᱞᱤᱫᱤᱧᱟ, ᱦᱟᱺᱰᱤ ᱯᱟᱹᱣᱨᱟᱹ ᱨᱮᱜᱮᱢ ᱡᱚᱵᱮ ᱠᱤᱫᱤᱧᱟ᱾ ᱟᱨ ᱢᱩᱪᱟᱹᱫ ᱨᱮ ᱛᱮᱦᱮᱧ ᱟᱵᱚ ᱚᱲᱟᱜ ᱦᱚᱲ ᱡᱚᱛᱚ ᱦᱚᱲᱤᱧ ᱠᱩᱴᱟᱹᱢ ᱜᱚᱡ ᱠᱮᱫ ᱯᱮᱭᱟ᱾ ᱟᱢ ᱡᱩᱫᱤ ᱢᱤᱫ ᱫᱤᱱ ᱦᱤᱞᱳᱜ ᱤᱧᱮᱢ ᱚᱞ ᱯᱟᱲᱦᱟᱣ ᱦᱚᱪᱚ ᱞᱤᱧ ᱠᱷᱟᱱ, ᱱᱩᱱᱟᱹᱝ ᱵᱟᱹᱲᱤᱡ ᱰᱟᱦᱟᱨ ᱛᱮᱫᱚ ᱵᱟᱹᱧ ᱪᱟᱞᱟᱣ ᱠᱚᱜᱼᱟ᱾ ᱟᱨ ᱱᱚᱝᱠᱟ ᱦᱟᱺᱰᱤ ᱯᱟᱹᱣᱨᱟᱹ ᱠᱷᱚᱱ ᱫᱚ ᱟᱹᱰᱤ ᱥᱟᱦᱟ ᱨᱤᱧ ᱛᱟᱦᱮᱸ ᱠᱚᱜᱼᱟ᱾ ᱟᱨ ᱛᱮᱦᱮᱧ ᱦᱩᱱᱟᱹᱝ ᱟᱵᱚ ᱥᱟᱶ ᱨᱮᱵᱚ ᱛᱟᱦᱮᱸ ᱠᱚᱜᱼᱟ ᱵᱟᱵᱟ᱾ ᱵᱟᱵᱟ, ᱟᱢ ᱠᱷᱟᱹᱛᱤᱨ ᱜᱮ, ᱟᱢ ᱠᱷᱟᱹᱛᱤᱨ ᱜᱮ ᱤᱧ ᱵᱟᱹᱧ ᱥᱤᱠᱷᱱᱟᱹᱛ ᱞᱮᱱᱛᱮ ᱛᱮᱦᱮᱧ ᱤᱧ ᱟᱹᱰᱤ ᱢᱟᱨᱟᱝ ᱵᱟᱹᱲᱤᱡ ᱰᱟᱦᱟᱨ ᱛᱤᱧ ᱪᱟᱞᱟᱣ ᱮᱱᱟ᱾ ᱟᱨ ᱛᱮᱦᱮᱧ ᱟᱯᱮ ᱦᱚᱸ ᱡᱚᱛᱚ ᱦᱚᱲᱤᱧ ᱠᱩᱴᱟᱹᱢ ᱜᱚᱡ ᱠᱮᱫ ᱯᱮᱭᱟ᱾ ᱱᱤᱛᱚᱜ ᱟᱫᱚ ᱪᱮᱫ ᱤᱧ ᱪᱤᱠᱟᱹᱭᱟ ᱢᱟᱥᱮ? ᱱᱤᱛᱚᱜ ᱟᱫᱚ ᱤᱧ ᱚᱠᱚᱭ ᱥᱟᱞᱟᱜ ᱤᱧ ᱛᱟᱦᱮᱱᱟ? ᱤᱧ ᱫᱚ ᱯᱩᱨᱟᱹᱧ ᱮᱠᱞᱟ ᱩᱛᱟᱹᱨ ᱮᱱᱟ᱾